ᱛᱚᱵᱮ ᱛᱮᱦᱮᱧ ᱢᱟ ᱱᱟᱦᱟᱜ ᱢᱟᱜᱽ ᱵᱚᱱ ᱵᱚᱸᱜᱟ ᱠᱮᱜᱼᱟ, ᱟᱫᱚ ᱪᱮᱫ ᱠᱷᱟᱹᱛᱤᱨ ᱵᱚᱱ ᱵᱚᱸᱜᱟ ᱠᱮᱜᱼᱟ, ᱪᱮᱫ ᱠᱷᱟᱹᱛᱤᱨ ᱫᱚ ᱵᱟᱝ, ᱚᱱᱟ ᱠᱚ ᱱᱩᱠᱩ ᱵᱟᱵᱟ ᱦᱚᱲ ᱛᱟᱠᱚ ᱴᱷᱮᱱ ᱠᱷᱚᱱ ᱵᱚᱱ ᱵᱟᱲᱟᱭ ᱡᱚᱝᱟ᱾ ᱟᱨ ᱟᱹᱞᱤᱧ ᱦᱚᱸ ᱱᱟᱦᱟᱜ ᱩᱱᱟᱹᱜ ᱵᱟᱹᱞᱤᱧ ᱵᱟᱲᱟᱭᱟ, ᱚᱱᱟ ᱤᱫᱤ ᱛᱮ ᱱᱟᱦᱟᱜ ᱵᱚᱱ ᱠᱩᱞᱤ ᱧᱚᱜᱮᱫ ᱠᱚᱣᱟ, ᱮᱱᱠᱷᱟᱱ ᱫᱚ ᱟᱯᱮ ᱦᱚᱸᱯᱮ ᱵᱟᱲᱟᱭᱟ, ᱥᱟᱶᱛᱮ ᱟᱹᱞᱤᱧ ᱦᱚᱸᱞᱤᱧ ᱵᱟᱲᱟᱭᱟ᱾ ᱟᱨ ᱢᱟᱥᱮ ᱵᱟ ᱞᱟᱹᱭ ᱧᱚᱜ ᱵᱤᱱ, ᱪᱮᱫ ᱠᱷᱟᱹᱛᱤᱨ ᱱᱟᱦᱟᱜ ᱵᱚᱱ ᱵᱚᱸᱜᱟ ᱠᱮᱜᱼᱟ ᱱᱚᱣᱟ ᱢᱟᱜᱽ ᱫᱚ? ᱦᱟᱯᱲᱟᱢ ᱠᱚᱣᱟᱜ ᱥᱨᱚᱥᱴᱟ ᱠᱟᱛᱷᱟ ᱠᱟᱱᱟ᱾ ᱛᱚ ᱟᱵᱚ ᱢᱟ ᱧᱮᱞ ᱢᱟ ᱵᱟᱵᱚ ᱧᱮᱞ ᱛᱤᱭᱳᱜ ᱠᱟᱜ, ᱪᱮ ᱞᱟᱜᱟ ᱛᱮᱦᱚᱸ ᱵᱟᱵᱚ ᱛᱤᱭᱳᱜ ᱠᱟᱜ᱾ ᱟᱨ ᱵᱚᱸᱜᱟ ᱠᱮᱜᱼᱟ ᱫᱚᱵᱚᱱ, ᱵᱚᱸᱜᱟ ᱠᱮᱜᱼᱟ ᱵᱚᱱ, ᱱᱚᱣᱟ ᱫᱚ ᱦᱩᱭᱱᱟ, ᱱᱚᱣᱟ ᱨᱮᱭᱟᱜ ᱫᱚ ᱢᱟᱱᱟ ᱢᱮᱱᱟᱜᱼᱟ᱾ ᱯᱟᱹᱦᱤᱞ ᱯᱟᱞᱮ ᱱᱚᱝᱠᱟ ᱛᱟᱦᱮᱸ ᱠᱟᱱᱟ ᱡᱮ ᱵᱩᱨᱩ ᱦᱟᱨᱟ ᱱᱚᱣᱟ ᱢᱟᱜᱽ ᱵᱚᱸᱜᱟ ᱫᱚ ᱵᱟᱠᱚ ᱫᱟᱬᱟ ᱫᱟᱲᱮᱭᱟᱜ ᱠᱟᱱ ᱛᱟᱦᱮᱸᱫ, ᱰᱟᱹᱝᱨᱤ ᱢᱮᱨᱚᱢ ᱵᱟᱠᱚ ᱟᱹᱛᱤᱧ ᱫᱟᱲᱮᱭᱟᱜ ᱠᱟᱱ, ᱵᱩᱨᱩ ᱥᱟᱹᱲᱤ ᱡᱷᱟᱹᱱᱴᱤ ᱵᱟᱠᱚ ᱟᱹᱜᱩ ᱫᱟᱲᱮᱭᱟᱜ ᱠᱟᱱ ᱛᱟᱦᱮᱸᱫ᱾ ᱟᱫᱚ ᱱᱚᱣᱟ ᱠᱚ ᱧᱟᱢ ᱠᱮᱜᱼᱟ, ᱡᱮᱛᱮ ᱵᱚᱸᱜᱟ ᱵᱩᱨᱩ ᱠᱚ ᱠᱩᱞᱤ ᱵᱟᱲᱟ ᱠᱟᱛᱮ ᱮᱢᱟᱱ ᱠᱟᱛᱮ, ᱛᱚᱵᱮ ᱛᱮᱦᱮᱧ ᱟᱵᱚ ᱢᱟᱜᱽ ᱵᱚᱸᱜᱟ ᱛᱮᱜᱮ ᱦᱩᱭ ᱟᱵᱚᱱᱟ, ᱚᱱᱟ ᱠᱟᱛᱷᱟ ᱠᱚ ᱠᱩᱞᱤ ᱧᱟᱢ ᱠᱮᱫ ᱠᱚᱣᱟ᱾ ᱟᱫᱚ ᱚᱱᱠᱟᱱ ᱠᱚᱜᱮ ᱛᱚ ᱛᱮᱦᱮᱧ ᱱᱚᱝᱠᱟᱱᱟᱜ ᱦᱩᱭᱮᱱᱟ, ᱛᱚ ᱩᱱᱠᱩ ᱠᱚ ᱴᱷᱟᱹᱣᱠᱟᱹ ᱠᱮᱜᱼᱟ ᱡᱮ ᱟᱵᱚ ᱛᱮᱦᱮᱧ ᱢᱟᱜᱽ ᱵᱚᱸᱜᱟ ᱛᱮᱜᱮ ᱯᱟᱲᱟᱣ ᱟᱵᱚᱱᱟ᱾ ᱵᱚᱸᱜᱟ ᱠᱚ ᱱᱚᱝᱠᱟᱱ ᱫᱤᱱ ᱨᱮᱠᱚ ᱵᱚᱸᱜᱟ ᱠᱮᱜᱼᱟ, ᱢᱟᱜᱽ ᱵᱚᱸᱜᱟᱭ ᱢᱩᱞᱩᱜ ᱮᱱᱟ᱾ ᱛᱮᱦᱮᱧ ᱚᱱᱠᱟᱱ ᱫᱤᱱ ᱨᱮᱠᱚ ᱵᱚᱸᱜᱟ ᱠᱮᱜᱼᱟ᱾ ᱟᱫᱚ ᱱᱚᱣᱟ ᱠᱚ ᱵᱚᱸᱜᱟ ᱠᱮᱜᱼᱟ ᱫᱚ, ᱵᱚᱸᱜᱟ ᱢᱟᱞᱮ ᱵᱚᱸᱜᱟ ᱠᱮᱫ ᱜᱮᱭᱟ, ᱛᱚ ᱵᱚᱸᱜᱟ ᱠᱮᱜᱼᱟ ᱞᱮ ᱛᱮᱦᱮᱧ ᱪᱮᱫ ᱞᱮᱠᱟ ᱱᱚᱰᱮ ᱞᱮ ᱟᱹᱜᱩ ᱠᱮᱜᱼᱟ, ᱚᱱᱟ ᱫᱚ ᱱᱟᱦᱟᱜ ᱟᱨᱦᱚᱸᱧ ᱞᱟᱹᱭᱟ ᱱᱟᱦᱟᱜ᱾ ᱵᱚᱸᱜᱟ ᱞᱮᱱᱠᱷᱟᱱ ᱫᱚ ᱵᱩᱨᱩ ᱦᱟᱨᱟ ᱦᱚᱸᱢ ᱫᱟᱬᱟ ᱫᱟᱲᱮᱭᱟᱜᱼᱟ, ᱟᱨ ᱡᱷᱩᱨᱤ ᱡᱷᱟᱹᱯᱟᱹᱨᱤ ᱦᱚᱸᱢ ᱟᱹᱜᱩ ᱫᱟᱲᱮᱭᱟᱜᱼᱟ, ᱢᱮᱨᱚᱢ ᱠᱟᱰᱟ ᱵᱩᱨᱩ ᱦᱚᱸᱢ ᱤᱫᱤ ᱫᱟᱲᱮᱭᱟᱠᱚ ᱜᱮᱭᱟ, ᱟᱨ ᱡᱮᱛᱮᱭᱟᱜ ᱜᱮ ᱱᱚᱣᱟ ᱫᱚ ᱜᱟᱱᱚᱜ ᱠᱟᱱᱟ᱾ ᱚᱱᱟ ᱠᱚ ᱢᱮᱱ ᱟᱠᱟᱫ, ᱱᱤᱛᱚᱜ ᱠᱟᱹᱢᱤ ᱟᱹᱜᱩ ᱟᱠᱟᱫ ᱠᱚ᱾ ᱡᱩᱫᱤ ᱵᱟᱵᱚᱱ ᱵᱚᱸᱜᱟᱭᱟ ᱮᱱᱠᱷᱟᱱ ᱫᱚ? ᱡᱩᱫᱤ ᱵᱟᱵᱚ ᱵᱚᱸᱜᱟᱭᱟ ᱮᱱᱠᱷᱟᱱ ᱫᱚ ᱵᱩᱨᱩ ᱦᱟᱨᱟ ᱵᱟᱵᱚ ᱫᱟᱬᱟ ᱫᱟᱲᱮᱭᱟᱜᱼᱟ, ᱟᱨ ᱡᱷᱩᱨᱤ ᱡᱷᱟᱹᱱᱴᱤ ᱦᱚᱸ ᱵᱟᱵᱚ ᱟᱹᱜᱩ ᱫᱟᱲᱮᱭᱟᱜᱼᱟ᱾ ᱱᱚᱣᱟ ᱦᱩᱭ ᱟᱠᱟᱱᱟ, ᱱᱚᱣᱟ ᱫᱚ ᱦᱩᱭ ᱟᱠᱟᱱ ᱤᱫᱤ ᱠᱟᱛᱮ, ᱟᱫᱚ ᱚᱱᱟ ᱛᱮᱜᱮ ᱱᱚᱣᱟ ᱫᱚ ᱱᱟᱦᱟᱜ ᱵᱚ ᱵᱚᱸᱜᱟ ᱟᱠᱟᱜᱼᱟ᱾ ᱛᱚ ᱱᱩᱠᱤᱱ ᱯᱟᱨᱟᱱᱤᱠ ᱠᱟᱱᱟ ᱠᱤᱱ ᱱᱟᱦᱟᱜ, ᱱᱩᱠᱤᱱ ᱫᱚ ᱱᱚᱣᱟ ᱟᱞᱮ ᱟᱹᱛᱩ ᱨᱮᱱ, ᱢᱮᱱᱫᱚ ᱨᱩᱛᱜᱷᱩᱴᱩ ᱨᱮᱱ᱾ ᱟᱫᱚ ᱯᱟᱨᱟᱱᱤᱠ ᱵᱟᱵᱟ ᱠᱟᱱᱟ ᱠᱤᱱ, ᱱᱩᱠᱤᱱ ᱱᱟᱦᱟᱜ ᱵᱚᱱ ᱠᱩᱞᱤ ᱧᱚᱜ ᱠᱤᱱᱟ, ᱱᱩᱠᱤᱱ ᱪᱮᱫ ᱞᱮᱠᱟ ᱠᱤᱱ ᱞᱟᱹᱭᱮᱜᱼᱟ᱾ ᱧᱩᱛᱩᱢ ᱛᱟᱵᱤᱱ ᱟᱹᱵᱤᱱᱟᱜ? ᱟᱹᱞᱤᱧ ᱧᱩᱛᱩᱢ ᱫᱚ ᱱᱟᱦᱟᱜ ᱠᱟᱹᱨᱩ ᱦᱮᱢᱵᱨᱚᱢ᱾ ᱦᱚᱸ᱾ ᱟᱨ ᱨᱩᱛᱜᱷᱩᱴᱩ ᱟᱹᱛᱩ ᱨᱤᱱᱤᱡ ᱯᱟᱨᱟᱱᱤᱠ ᱵᱟᱵᱟ ᱠᱟᱱᱟᱞᱤᱧ᱾ ᱦᱳᱭ᱾ ᱟᱫᱚ ᱡᱟᱦᱳ, ᱚᱱᱟ ᱱᱟᱹᱠᱤᱱ ᱜᱚᱢᱠᱮ ᱠᱤᱱ ᱞᱟᱹᱭ ᱠᱮᱫ ᱞᱮᱠᱟ, ᱧᱮᱞ ᱛᱤᱭᱳᱜ ᱪᱮ ᱞᱟᱜᱟ ᱛᱤᱭᱳᱜ ᱢᱮᱱ ᱠᱟᱛᱷᱟ ᱫᱚ ᱵᱟᱝ ᱠᱟᱱᱟ᱾ ᱡᱟᱦᱟᱸ ᱦᱟᱯᱲᱟᱢ ᱴᱷᱮᱱ ᱠᱷᱚᱱ ᱵᱚᱱ ᱟᱸᱡᱚᱢ ᱟᱹᱜᱩ ᱟᱠᱟᱫ, ᱠᱟᱱ ᱜᱚᱪᱚᱨ ᱨᱮᱵᱚᱱ ᱨᱮᱵᱮᱫ ᱫᱚᱦᱚ ᱟᱠᱟᱫ, ᱦᱳᱭ᱾ ᱟᱫᱚ ᱚᱱᱟ ᱞᱮᱠᱟ ᱜᱮ ᱱᱤᱛᱚᱜ ᱦᱚᱸ ᱠᱟᱹᱢᱤ ᱦᱚᱨᱟ ᱚᱱᱟ ᱵᱚᱱ ᱥᱮᱨᱚᱥᱛᱟ ᱟᱹᱜᱩ ᱟᱠᱟᱫ ᱜᱮᱭᱟ᱾ ᱦᱳᱭ, ᱦᱳᱭ, ᱠᱟᱹᱢᱤ ᱟᱠᱟᱫ ᱜᱮᱭᱟ ᱱᱟᱦᱟᱜ᱾ ᱠᱟᱹᱢᱤ ᱟᱠᱟᱫ ᱜᱮᱭᱟ ᱵᱚᱱ᱾ ᱥᱮᱫᱟᱭ ᱦᱟᱯᱲᱟᱢ ᱠᱚ ᱢᱮᱱ ᱞᱟᱜᱼᱟ, ᱫᱟᱨᱮ ᱠᱚ ᱥᱟᱜᱟᱲ ᱟᱹᱜᱩᱭᱮᱫ ᱛᱟᱦᱮᱸᱫ ᱱᱚᱣᱟ ᱢᱟᱜᱽ ᱵᱚᱸᱜᱟ ᱚᱠᱛᱚ ᱨᱮᱜᱮ ᱱᱟᱦᱟᱜ᱾ ᱦᱳᱭ᱾ ᱟᱫᱚ ᱰᱟᱹᱝᱨᱤ ᱥᱟᱜᱟᱲ ᱠᱚ ᱤᱫᱤ ᱞᱮᱫ ᱠᱚᱣᱟ, ᱮᱱᱠᱷᱟᱱ ᱩᱱ ᱡᱚᱦᱚᱜ ᱫᱚ ᱢᱟᱨᱟᱝ ᱵᱩᱨᱩ ᱫᱚ ᱵᱟᱝ ᱠᱚ ᱫᱮᱵᱟ ᱥᱮᱵᱟᱭᱮ ᱠᱟᱱ ᱛᱟᱦᱮᱸᱫ᱾ ᱟᱪᱪᱷᱟ᱾ ᱟᱫᱚ ᱵᱟᱝ ᱠᱚ ᱫᱮᱵᱟ ᱥᱮᱵᱟᱭᱮ ᱠᱟᱱ ᱛᱮ ᱚᱱᱟ ᱫᱚ ᱰᱟᱹᱝᱨᱤ ᱫᱚᱠᱚ ᱟᱫ ᱮᱱᱟ᱾ ᱟᱪᱪᱷᱟ, ᱰᱟᱹᱝᱨᱤ ᱠᱚ ᱟᱫ ᱮᱱᱟ᱾ ᱰᱟᱹᱝᱨᱤ ᱫᱚᱠᱚ ᱟᱫ ᱮᱱᱟ᱾ ᱮᱱᱠᱷᱟᱱ ᱥᱟᱜᱟᱲ ᱢᱟᱠᱚ ᱤᱫᱤ ᱟᱠᱟᱫᱼᱟ᱾ ᱦᱳᱭ, ᱪᱮᱫ ᱞᱮᱠᱟ ᱨᱮᱠᱚ ᱟᱹᱜᱩᱭᱟ? ᱥᱟᱜᱟᱲ ᱪᱮᱫ ᱞᱮᱠᱟ ᱨᱮᱠᱚ ᱟᱹᱜᱩᱭᱟ? ᱦᱳᱭ᱾ ᱛᱟᱭᱚᱢ ᱰᱟᱹᱝᱨᱤ ᱢᱟ ᱵᱟᱹᱱᱩᱜ ᱠᱚᱣᱟ, ᱮᱱᱠᱷᱟᱱ ᱢᱟ ᱥᱟᱜᱟᱲ ᱢᱟᱠᱚ ᱤᱫᱤ ᱟᱠᱟᱫ, ᱛᱟᱭᱚᱢ ᱦᱚᱲ ᱛᱮᱜᱮ ᱠᱚ ᱚᱨ ᱟᱹᱜᱩ ᱠᱮᱜᱼᱟ ᱥᱟᱜᱟᱲ ᱫᱚ᱾ ᱵᱩᱨᱩ ᱠᱷᱚᱱ ᱱᱟᱦᱟᱜ᱾ ᱵᱩᱨᱩ ᱠᱷᱚᱱ᱾ ᱮᱱᱠᱷᱟᱱ ᱰᱟᱹᱝᱨᱤ ᱢᱟ ᱵᱟᱹᱱᱩᱜ ᱠᱚᱫᱚ, ᱟᱨ ᱪᱮᱫ ᱞᱮᱠᱟ ᱰᱟᱹᱝᱨᱤ ᱡᱚᱲᱟᱣ ᱠᱟᱛᱮ ᱵᱚ ᱤᱫᱤ ᱞᱟᱜᱼᱟ, ᱟᱨ ᱫᱚᱦᱲᱟ ᱢᱟ ᱰᱟᱹᱝᱨᱤ ᱢᱟ ᱵᱟᱹᱱᱩᱜ ᱠᱚᱣᱟ᱾ ᱮᱱᱠᱷᱟᱱ ᱦᱚᱲ ᱛᱮᱠᱚ ᱚᱨ ᱟᱹᱜᱩ ᱠᱮᱜᱼᱟ᱾ ᱦᱳᱭ᱾ ᱛᱟᱭᱚᱢ ᱟᱹᱛᱩ ᱨᱮ ᱚᱱᱠᱟ ᱵᱚᱸᱜᱟ ᱵᱩᱨᱩ ᱠᱚ ᱨᱩᱢ ᱰᱟᱠᱟᱣ ᱠᱮᱫ ᱠᱚᱣᱟ᱾ ᱦᱳᱭ᱾ ᱟᱫᱚ ᱚᱱᱠᱟᱛᱮ ᱛᱟᱭᱚᱢ ᱨᱩᱢ ᱰᱟᱠᱟᱣ ᱨᱮᱠᱚ ᱧᱟᱢ ᱠᱮᱜᱼᱟ, ᱢᱟᱨᱟᱝ ᱵᱩᱨᱩᱭ ᱢᱮᱱᱮᱜᱼᱟ, "ᱤᱧ ᱫᱚ ᱵᱟᱠᱚ ᱫᱮᱵᱟ ᱥᱮᱵᱟᱭᱤᱧ ᱠᱟᱱᱟ᱾" ᱟᱪᱪᱷᱟ, ᱚᱱᱟ ᱢᱟᱨᱟᱝ ᱵᱩᱨᱩ ᱱᱟᱦᱟᱜ ᱢᱮᱱ ᱢᱟᱨᱟᱝ ᱵᱩᱨᱩᱭ ᱢᱮᱱ ᱠᱮᱜᱼᱟ᱾ ᱮᱱᱠᱷᱟᱱ ᱢᱟᱨᱟᱝ ᱵᱩᱨᱩ ᱛᱟᱭᱚᱢ ᱚᱱᱟᱛᱮ ᱨᱩᱢ ᱰᱟᱠᱟᱣ ᱨᱮᱠᱚ ᱧᱟᱢ ᱠᱮᱫᱟ, ᱛᱚ ᱢᱟᱨᱟᱝ ᱵᱩᱨᱩ ᱡᱟᱦᱟᱸ ᱞᱮᱠᱟ ᱠᱚ ᱫᱮᱵᱟ ᱥᱮᱵᱟ ᱠᱮᱫᱮᱭᱟ, ᱥᱚᱸᱜᱮ ᱥᱟᱝ ᱰᱟᱹᱝᱨᱤ ᱫᱚᱠᱚ ᱧᱟᱢ ᱨᱩᱣᱟᱹᱲ ᱮᱱᱟ᱾ ᱟᱪᱪᱷᱟ᱾ ᱟᱫᱚ ᱚᱱᱟ ᱛᱮᱜᱮ ᱦᱟᱸᱜ ᱱᱤᱛᱚᱜ ᱦᱚᱸ ᱢᱟᱜᱽ ᱵᱚᱸᱜᱟ ᱨᱮᱫᱚ ᱚᱱᱮ ᱡᱷᱟᱹᱱᱴᱤ ᱦᱚᱸ ᱵᱟᱵᱚ ᱢᱟᱜ ᱫᱟᱲᱮᱭᱟᱜᱼᱟ, ᱡᱟᱨᱟ ᱥᱟᱹᱣᱲᱤ ᱦᱚᱸ ᱵᱟᱵᱚ ᱤᱨ ᱫᱟᱲᱮᱭᱟᱜᱼᱟ᱾ ᱢᱟᱜᱽ ᱵᱚᱸᱜᱟ ᱵᱚᱱ ᱱᱮᱰᱟ ᱠᱮᱫ ᱠᱷᱟᱱ ᱫᱚ ᱦᱳᱭ, ᱱᱮᱰᱟ ᱠᱮᱫ ᱠᱷᱟᱱ ᱵᱟᱭ ᱜᱟᱱᱚᱜᱼᱟ ᱱᱟᱦᱟᱜ᱾ ᱤᱱᱟᱹ ᱠᱟᱹᱢᱤ ᱠᱚᱫᱚ᱾ ᱟᱫᱚ ᱚᱱᱟᱛᱮ ᱢᱟᱜᱽ ᱵᱚᱸᱜᱟ ᱫᱚ ᱢᱩᱞᱩᱜ ᱛᱚᱨᱟ ᱨᱮ ᱢᱟᱜᱽ ᱫᱚᱵᱚ ᱵᱚᱸᱜᱟᱭᱟ᱾ ᱟᱫᱚ ᱚᱱᱟᱛᱮ ᱢᱩᱞᱩᱜ ᱛᱚᱨᱟ ᱵᱚᱱ ᱱᱮᱰᱟ ᱠᱮᱫ ᱠᱷᱟᱱ ᱚᱱᱟᱛᱮ ᱵᱩᱨᱩ ᱦᱚᱨᱟ ᱫᱚ ᱵᱟᱵᱚ ᱪᱟᱞᱟᱜᱼᱟ᱾ ᱟᱫᱚ ᱵᱚᱸᱜᱟ ᱠᱮᱫ ᱠᱷᱟᱱ ᱵᱚᱱ, ᱱᱤᱛᱚᱜ ᱫᱚ ᱡᱚᱛᱚ ᱦᱚᱨ ᱫᱚ ᱠᱷᱩᱞᱟᱹᱣ ᱮᱱᱟ ᱱᱟᱦᱟᱜ᱾ ᱦᱳᱭ, ᱢᱟᱜᱽ ᱵᱚᱱ ᱵᱚᱸᱜᱟ ᱠᱮᱫ ᱠᱷᱟᱱ ᱫᱚ ᱡᱚᱛᱚᱣᱟᱜ ᱠᱷᱩᱞᱟᱹᱣ ᱮᱱᱟ᱾ ᱨᱟᱥᱛᱟ ᱠᱚᱫᱚ ᱠᱷᱩᱞᱟᱹᱣ ᱮᱱᱟ, ᱵᱩᱨᱩ ᱦᱚᱸᱵᱚᱱ ᱪᱟᱞᱟᱣ ᱫᱟᱲᱮᱭᱟᱜᱼᱟ ᱟᱨ ᱮᱢᱟᱱ ᱛᱮᱢᱟᱱ ᱡᱟᱦᱟᱸ ᱛᱤᱱᱟᱹᱜ ᱠᱟᱹᱢᱤ ᱠᱚ ᱨᱩᱠᱟᱹᱣ ᱞᱮᱱᱟ ᱡᱚᱛᱚᱣᱟᱜ ᱦᱳᱭ, ᱡᱚᱛᱚᱣᱟᱜ ᱠᱟᱹᱢᱤ ᱛᱚᱨᱟᱜᱼᱟ ᱱᱤᱛᱚᱜ ᱫᱚ᱾ ᱦᱳᱭ᱾ ᱚᱱᱟᱛᱮ ᱟᱹᱛᱩ ᱨᱮᱦᱚᱸ ᱚᱲᱟᱜ ᱵᱮᱱᱟᱣ ᱠᱚᱦᱚᱸ ᱢᱟᱱᱟᱜᱼᱟ ᱟᱨ ᱚᱱᱟ ᱛᱮᱦᱮᱧ ᱥᱟᱜᱟᱲ ᱵᱚ ᱚᱨ ᱟᱹᱜᱩ ᱠᱮᱫ ᱫᱚ, ᱦᱳᱭ᱾ ᱚᱱᱟ ᱫᱚ ᱥᱮᱫᱟᱭᱟᱜ ᱥᱮᱨᱚᱥᱛᱟ ᱠᱟᱱᱟ, ᱱᱤᱛᱚᱜ ᱦᱚᱲ ᱠᱚ ᱚᱨ ᱟᱹᱜᱩ ᱞᱮᱫ ᱛᱮ ᱱᱤᱛᱚᱜ ᱦᱚᱸ ᱚᱱᱟ ᱫᱚ ᱠᱟᱹᱢᱤ ᱦᱚᱨᱟ ᱫᱚ ᱪᱟᱹᱞᱩ ᱟᱠᱟᱱ ᱜᱮᱭᱟ ᱛᱟᱵᱚᱱ᱾ ᱟᱪᱪᱷᱟ᱾ ᱦᱳᱭ᱾ ᱟᱪᱪᱷᱟ, ᱟᱨ ᱢᱤᱫᱴᱟᱜ ᱠᱩᱞᱤ ᱧᱚᱜ ᱵᱮᱱᱟᱞᱤᱧ᱾ ᱦᱮᱸ᱾ ᱛᱚ ᱚᱱᱠᱟ ᱢᱟ ᱱᱟᱦᱟᱜ ᱟᱞᱮ ᱚᱲᱟᱜ ᱱᱟᱦᱟᱜ ᱵᱚᱱ ᱟᱹᱜᱩ ᱠᱮᱜᱼᱟ ᱢᱮᱱᱫᱚ᱾ ᱦᱳᱭ᱾ ᱮᱱᱠᱷᱟᱱ ᱫᱚ ᱟᱫᱚ ᱪᱮᱫ ᱦᱤᱥᱟᱹᱵ ᱛᱮ ᱱᱟᱦᱟᱜ ᱵᱚᱱ ᱟᱹᱜᱩ ᱠᱮᱜᱼᱟ, ᱚᱱᱟ ᱵᱟᱰᱟᱭ ᱡᱚᱝ ᱜᱮ ᱱᱟᱦᱟᱜ᱾ ᱦᱳᱭ᱾ ᱟᱹᱞᱤᱧ ᱦᱚᱸ ᱵᱟᱹᱞᱤᱧ ᱵᱟᱰᱟᱭᱟ᱾ ᱢᱟᱲᱟᱝ ᱠᱷᱚᱱ ᱜᱮᱵᱚᱱ ᱟᱹᱜᱩ ᱟᱠᱟᱫᱟ, ᱟᱫᱚ ᱪᱮᱫ ᱠᱷᱟᱹᱛᱤᱨ ᱵᱚᱱ ᱟᱹᱜᱩ ᱟᱠᱟᱫᱟ, ᱚᱱᱟ ᱠᱟᱹᱡ ᱱᱟᱥᱮᱱᱟᱜ ᱞᱟᱹᱭ ᱧᱚᱜ ᱟᱹᱞᱤᱧ᱾ ᱥᱮᱫᱟᱭ ᱠᱷᱚᱱ ᱜᱮ ᱱᱚᱣᱟ ᱫᱚ ᱞᱮ ᱟᱹᱜᱩ ᱟᱠᱟᱫ ᱜᱮᱭᱟ᱾ ᱚᱱᱮ ᱫᱟᱠᱟ ᱦᱤᱞᱳᱜ ᱥᱚᱨᱦᱟᱭ ᱡᱚᱦᱚᱜ ᱫᱚ ᱠᱷᱩᱱᱴᱤ ᱞᱮ ᱵᱤᱫ ᱟᱯᱮᱭᱟ᱾ ᱦᱳᱭ, ᱦᱳᱭ᱾ ᱟᱨ ᱱᱚᱣᱟ ᱡᱚᱦᱚᱜ ᱚᱱᱮ ᱥᱟᱜᱟᱲ ᱞᱮ ᱚᱨ ᱟᱹᱜᱩ ᱟᱯᱮᱭᱟ᱾ ᱦᱳᱭ᱾ ᱟᱫᱚ ᱱᱚᱣᱟ ᱫᱚ ᱟᱯᱮ ᱫᱚ ᱨᱟᱠᱟᱵ ᱫᱟᱨᱟᱢ ᱯᱚᱨᱡᱟ ᱠᱟᱱᱟ ᱯᱮ ᱟᱯᱮ ᱫᱚ᱾ ᱟᱪᱪᱷᱟ᱾ ᱥᱮᱫᱟᱭ ᱦᱟᱯᱲᱟᱢ ᱠᱚᱨᱮᱱ ᱟᱯᱮ ᱯᱨᱚᱛᱷᱚᱢ ᱨᱟᱠᱟᱵ ᱫᱟᱨᱟᱢ ᱯᱚᱨᱡᱟ᱾ ᱟᱪᱪᱷᱟ, ᱚᱱᱟ ᱤᱫᱤ ᱛᱮᱜᱮ᱾ ᱚᱱᱟ ᱤᱫᱤ ᱛᱮ ᱱᱟᱦᱟᱜ ᱟᱯᱮ ᱫᱚ ᱱᱟᱦᱟᱜ ᱞᱮ ᱥᱟᱜᱟᱲ ᱫᱚᱞᱮ ᱚᱨ ᱟᱹᱜᱩ ᱟᱯᱮ ᱠᱟᱱᱟ᱾ ᱢᱟᱨᱟᱝ ᱦᱚᱲ ᱠᱟᱱᱟ ᱯᱮ ᱱᱟᱦᱟᱜ, ᱟᱹᱛᱩ ᱠᱷᱚᱱ ᱢᱟᱨᱟᱝ ᱦᱚᱲ ᱠᱟᱱᱟ ᱯᱮ, ᱟᱨ ᱚᱱᱟ ᱠᱷᱚᱱ ᱢᱟᱨᱟᱝ ᱠᱚ ᱱᱟᱦᱟᱜ ᱟᱞᱮ ᱯᱟᱨᱟᱱᱤᱠ ᱠᱚ, ᱟᱨᱦᱚᱸ ᱦᱳᱭ, ᱦᱳᱭ᱾ ᱟᱹᱞᱤᱧ ᱠᱷᱚᱱ ᱢᱟᱨᱟᱝ ᱠᱚ ᱟᱨᱦᱚᱸ ᱢᱟᱹᱡᱷᱤ ᱠᱚ, ᱱᱟᱭᱠᱮ ᱠᱚ᱾ ᱦᱳᱭ, ᱱᱚᱣᱟ ᱫᱚ ᱱᱟᱦᱟᱜ ᱚᱠᱚᱭ ᱚᱠᱚᱭ ᱚᱲᱟᱜ ᱵᱚᱱ ᱟᱹᱜᱩ ᱟᱠᱟᱫᱼᱟ, ᱚᱱᱟ ᱱᱟᱥᱮᱱᱟᱜ᱾ ᱱᱚᱣᱟ ᱫᱚ ᱱᱚᱛᱮ ᱨᱮ ᱟᱯᱮ ᱚᱲᱟᱜ, ᱦᱳᱭ᱾ ᱧᱩᱛᱩᱢ ᱫᱚ ᱱᱟᱦᱟᱜ ᱱᱩᱭ ᱵᱟᱹᱨᱥᱟᱹ ᱢᱟᱹᱨᱰᱤ᱾ ᱦᱳᱭ, ᱦᱳᱭ᱾ ᱟᱨ ᱵᱟᱵᱟ ᱛᱟᱹᱠᱤᱱᱟᱜ ᱧᱩᱛᱩᱢ ᱱᱟᱦᱟᱜ᱾ ᱵᱟᱵᱟ ᱛᱟᱹᱠᱤᱱᱟᱜ ᱧᱩᱛᱩᱢ ᱱᱟᱦᱟᱜ ᱵᱟᱹᱨᱥᱟᱹ ᱢᱟᱹᱨᱰᱤ᱾ ᱦᱳᱭ᱾ ᱟᱨᱚ ᱚᱱᱛᱮ ᱨᱮ ᱩᱱᱤ ᱥᱟᱢ ᱢᱟᱹᱨᱰᱤ᱾ ᱦᱳᱭ᱾ ᱟᱯᱮ ᱱᱟᱦᱟᱜ ᱵᱟᱹᱨᱥᱟᱹ ᱢᱟᱹᱨᱰᱤ ᱱᱟᱦᱟᱜ, ᱦᱳᱭ᱾ ᱩᱱᱤ ᱥᱟᱢ ᱢᱟᱹᱨᱰᱤ᱾ ᱟᱫᱚ ᱟᱨ ᱱᱚᱰᱮ ᱫᱚ ᱟᱹᱞᱤᱧ ᱫᱚ ᱯᱟᱨᱟᱱᱤᱠ ᱱᱟᱦᱟᱜ ᱞᱤᱧ ᱱᱟᱦᱟᱜ᱾ ᱯᱟᱨᱟᱱᱤᱠ ᱠᱟᱱᱟ ᱱᱟᱦᱟᱜ ᱠᱤᱱ᱾ ᱟᱹᱞᱤᱧ ᱫᱚ ᱠᱟᱹᱨᱩ ᱦᱮᱢᱵᱨᱚᱢ, ᱦᱳᱭ᱾ ᱟᱹᱞᱤᱧ ᱫᱚ ᱯᱟᱨᱟᱱᱤᱠ ᱵᱟᱵᱟ ᱠᱟᱱᱟᱞᱤᱧ᱾ ᱦᱳᱭ᱾ ᱟᱨ ᱱᱚᱰᱮ ᱢᱟᱹᱡᱷᱤ ᱵᱟᱵᱟ ᱥᱟᱹᱞᱠᱷᱩ ᱢᱩᱨᱢᱩ᱾ ᱟᱪᱪᱷᱟ᱾ ᱟᱨ ᱟᱹᱛᱩ ᱱᱟᱭᱠᱮ ᱱᱟᱦᱟᱜ ᱵᱟᱹᱲᱩᱨᱟᱢ ᱢᱩᱨᱢᱩ᱾ ᱦᱳᱭ᱾ ᱟᱨ ᱦᱟᱱᱛᱮ ᱨᱮ ᱢᱮᱱᱟᱭᱟ ᱞᱟᱛᱟᱨ ᱴᱚᱞᱟ ᱥᱮᱫ ᱨᱮ ᱛᱟᱵᱚᱱ, ᱩᱱᱤ ᱦᱚᱸ ᱱᱟᱦᱟᱜ ᱥᱟᱢ ᱢᱟᱹᱨᱰᱤ ᱜᱮ ᱦᱩᱭᱩᱜ ᱠᱟᱱᱟᱭ᱾ ᱟᱪᱪᱷᱟ᱾ ᱩᱱᱠᱩ ᱟᱯᱮ ᱯᱮ ᱦᱚᱲ ᱫᱚ ᱱᱟᱦᱟᱜ ᱟᱹᱛᱩ ᱨᱮᱱ ᱨᱟᱠᱟᱵ ᱫᱟᱨᱟᱢ ᱯᱚᱨᱡᱟ᱾ ᱟᱪᱪᱷᱟ᱾ ᱚᱱᱟᱛᱮ ᱱᱟᱦᱟᱜ ᱱᱤᱛᱚᱜ ᱦᱚᱸ ᱚᱱᱟ ᱥᱟᱜᱟᱲ ᱫᱚ ᱚᱨ ᱟᱹᱜᱩ ᱦᱩᱭᱩᱜ ᱜᱮᱭᱟ, ᱱᱚᱣᱟ ᱫᱚ ᱡᱷᱟᱹᱱᱴᱤ ᱥᱟᱜᱟᱲ ᱫᱚ᱾ ᱦᱳᱭ, ᱦᱳᱭ᱾ ᱟᱫᱚ ᱱᱤᱛᱚᱜ ᱠᱷᱚᱱ ᱫᱚ ᱡᱚᱛᱚᱣᱟᱜ ᱛᱟᱵᱚ ᱠᱟᱹᱢᱤ ᱦᱚᱨᱟ ᱫᱚ ᱜᱟᱱᱚᱜᱼᱟ᱾ ᱦᱳᱭ᱾ ᱟᱨ ᱚᱱᱟ ᱠᱤᱪᱷᱩ ᱫᱤᱱ ᱜᱟᱱᱚᱜᱼᱟ, ᱵᱟᱦᱟ ᱵᱚᱱ ᱱᱮᱰᱟ ᱞᱮᱠᱷᱟᱱ ᱟᱨᱦᱚᱸ ᱵᱟᱭ ᱜᱟᱱᱚᱜᱼᱟ ᱚᱱᱛᱮ ᱫᱚ ᱱᱟᱦᱟᱜ᱾ ᱟᱪᱪᱷᱟ, ᱵᱟᱦᱟ ᱵᱚᱱ ᱱᱮᱰᱟ ᱞᱮᱠᱷᱟᱱ ᱟᱨᱦᱚᱸ ᱚᱱᱛᱮ ᱱᱟᱦᱟᱜ, ᱦᱳᱭ᱾ ᱚᱱᱛᱮ ᱫᱚ ᱱᱟᱦᱟᱜ ᱟᱨᱦᱚᱸ ᱵᱚᱱᱫᱚᱜᱼᱟ᱾ ᱦᱳᱭ, ᱪᱮᱫ ᱠᱚ ᱵᱚᱱᱫᱚᱜᱼᱟ ᱚᱱᱟ? ᱚᱱᱮ ᱚᱲᱟᱜ ᱠᱚ ᱵᱮᱱᱟᱣ ᱱᱟᱦᱟᱜ ᱵᱚᱱᱫᱚᱜᱼᱟ, ᱚᱲᱟᱜ ᱫᱟᱞᱚᱵ ᱠᱚ᱾ ᱟᱪᱪᱷᱟ᱾ ᱟᱨ ᱚᱱᱟ ᱯᱚᱨᱮ ᱫᱚ ᱱᱟᱦᱟᱜ ᱟᱨᱦᱚᱸ ᱠᱷᱩᱞᱟᱹᱜᱼᱟ ᱛᱟᱵᱚᱱ᱾ ᱦᱳᱭ, ᱵᱟᱦᱟ ᱵᱚᱸᱜᱟᱭᱮᱱ ᱠᱷᱟᱱ ᱩᱱ ᱡᱚᱦᱚᱜ ᱦᱚᱸ, ᱵᱟᱦᱟ ᱵᱚᱸᱜᱟᱭᱮᱱ ᱠᱷᱟᱱ ᱱᱚᱝᱠᱟ ᱜᱮ ᱱᱟᱦᱟᱜ ᱵᱚᱱᱫᱚᱜᱼᱟ᱾ ᱟᱨ ᱫᱚᱦᱲᱟ ᱚᱱᱛᱮ ᱫᱚ ᱱᱟᱦᱟᱜ ᱟᱨᱦᱚᱸ ᱠᱷᱩᱞᱟᱹᱣᱮᱱᱟ᱾ ᱟᱫᱚ ᱦᱟᱸᱜ ᱡᱚᱛᱚᱣᱟᱜ ᱠᱟᱹᱢᱤ ᱜᱮ ᱜᱟᱱᱚᱜᱼᱟ᱾ ᱟᱪᱪᱷᱟ, ᱛᱟᱦᱞᱮ ᱟᱫᱚ ᱟᱹᱵᱤᱱ ᱦᱚᱸ ᱱᱚᱣᱟ ᱵᱤᱱ ᱠᱩᱞᱤ ᱠᱮᱫ ᱞᱤᱧᱟ, ᱡᱟᱦᱟᱸ ᱞᱤᱧ ᱥᱮᱴᱮᱨ ᱟᱠᱟᱫ, ᱵᱟᱹᱞᱤᱧ ᱥᱮᱴᱮᱨ ᱟᱠᱟᱫ᱾ ᱦᱳᱭ, ᱦᱳᱭ᱾ ᱡᱟᱦᱟᱸ ᱛᱤᱱᱟᱹᱜ ᱜᱮᱞᱮ ᱜᱟᱱ ᱟᱠᱟᱫ ᱟᱨ ᱜᱟᱱ ᱟᱠᱟᱫ, ᱵᱟᱞᱮ ᱜᱟᱱ ᱟᱠᱟᱫ, ᱚᱱᱟ ᱫᱚ ᱱᱟᱦᱟᱜ ᱟᱯᱮ ᱧᱮᱧᱮᱞᱤᱭᱟᱹ ᱵᱚᱭᱦᱟ ᱴᱷᱮᱱ ᱜᱮ ᱛᱩᱞᱟᱹ ᱯᱟᱞᱮ, ᱡᱟᱦᱟᱸᱭ ᱡᱩᱫᱤ ᱯᱮ ᱵᱟᱲᱟᱭ ᱟᱠᱟᱫ ᱠᱷᱟᱱ ᱡᱟᱹᱥᱛᱤ ᱫᱷᱟᱨᱟ᱾ ᱦᱳᱭ, ᱟᱫᱚ ᱟᱹᱞᱤᱧ ᱫᱚ ᱟᱹᱞᱤᱧ ᱯᱟᱦᱴᱟ ᱠᱷᱚᱱ ᱫᱚ ᱱᱤᱱᱟᱹᱜ ᱞᱟᱹᱭ ᱠᱟᱛᱮ ᱟᱹᱞᱤᱧ ᱯᱟᱦᱴᱟ ᱠᱷᱚᱱ ᱫᱚ ᱡᱚᱦᱟᱨ᱾ ᱟᱪᱪᱷᱟ, ᱡᱚᱦᱟᱨ ᱜᱮ᱾ ᱦᱳᱭ᱾ ᱛᱚᱵᱮ ᱱᱚᱜᱼᱚ ᱱᱚᱝᱠᱟ ᱠᱟᱰᱟ ᱠᱚᱵᱚᱱ ᱟᱹᱜᱩ ᱠᱮᱫ ᱠᱚᱣᱟ, ᱟᱨ ᱱᱤᱛᱚᱜ ᱫᱚ ᱡᱟᱦᱟᱸ ᱱᱤᱭᱚᱢ ᱨᱮ ᱢᱮᱱᱟᱜ ᱛᱟᱵᱚᱱ ᱟᱨ ᱵᱟᱝ ᱡᱟᱦᱟᱸ ᱟᱵᱚᱣᱟᱜ ᱥᱮᱫᱟᱭ ᱠᱷᱚᱱ ᱵᱚᱱ ᱵᱚᱸᱜᱟ ᱟᱹᱜᱩ ᱟᱠᱟᱫ, ᱟᱫᱚ ᱩᱱᱠᱩ ᱠᱚ ᱪᱷᱟᱹᱱᱤ ᱠᱚᱵᱚᱱ ᱜᱮᱫ ᱟᱠᱚᱣᱟ ᱟᱨ ᱟᱵᱚ ᱦᱚᱸ ᱠᱟᱲᱮ ᱠᱚ ᱢᱮᱥᱟ ᱠᱟᱛᱮᱫ ᱵᱚᱱ ᱮᱢᱟ ᱠᱚᱣᱟ, ᱟᱨ ᱟᱵᱚ ᱦᱚᱸ ᱚᱱᱟ ᱥᱟᱶᱛᱮ ᱡᱟᱦᱟᱸ ᱛᱤᱱᱟᱹᱜ ᱜᱮ ᱫᱟᱜ ᱢᱟᱹᱰᱤ ᱟᱨ ᱵᱟᱝ ᱡᱟᱦᱮᱨ ᱫᱟᱜ ᱛᱟᱯᱟᱝ ᱫᱟᱜ ᱠᱚ ᱵᱚᱸᱜᱟᱭᱟᱵᱚᱱ᱾ ᱫᱮᱞᱟ ᱛᱚᱵᱮ ᱱᱤᱛᱚᱜ ᱫᱚ ᱚᱱᱛᱮ ᱜᱮᱵᱚᱱ ᱢᱟᱲᱟᱝ ᱤᱫᱤ ᱞᱮᱱ ᱜᱮ᱾ ᱯᱷᱩᱞ ᱦᱚᱪᱚ᱾ बढ़िया गया। ᱵᱟᱨ ᱠᱟᱹᱨᱩ᱾ ᱱᱚᱜᱚᱫ ᱜᱮ? ᱵᱟᱲᱜᱮ ᱠᱟᱡᱤ ᱛᱮ᱾ ᱦᱳᱭ᱾ ᱫᱮᱞᱟ ᱵᱚᱱ ᱛᱚᱵᱮ ᱟᱨᱦᱚᱸ ᱱᱤᱛᱚᱜ ᱫᱚ ᱱᱟᱦᱟᱜ ᱟᱨ ᱢᱤᱫ ᱴᱷᱮᱱ ᱵᱚᱱ ᱪᱟᱞᱟᱜ ᱠᱟᱱᱟ, ᱡᱟᱦᱟᱸ ᱠᱚᱨᱮ ᱵᱚᱱ ᱟᱹᱜᱩ ᱟᱠᱟᱫ, ᱚᱱᱟ ᱠᱚᱨᱮ ᱵᱚᱱ ᱪᱟᱞᱟᱣ ᱤᱫᱤᱜᱼᱟ ᱱᱤᱛᱚᱜ ᱫᱚ᱾ ᱨᱟᱵᱟᱝ ᱠᱤᱫᱤᱧᱟ᱾ ᱟᱨ ᱱᱚᱰᱮ ᱫᱚ ᱱᱟᱦᱟᱜ ᱱᱤᱛᱚᱜ ᱫᱚ ᱯᱟᱨᱟᱱᱤᱠ ᱚᱲᱟᱜ ᱵᱚᱱ ᱦᱮᱡ ᱟᱠᱟᱱᱟ᱾ ᱱᱚᱜᱼᱚ ᱱᱚᱣᱟ ᱜᱮ ᱱᱟᱦᱟᱜ ᱥᱟᱜᱟᱲ ᱫᱚ᱾ ᱚᱸᱰᱮ ᱦᱚᱸ ᱱᱟᱦᱟᱜ ᱠᱟᱰᱟ ᱜᱮᱠᱚ ᱟᱹᱜᱩ ᱟᱠᱟᱫ ᱠᱚᱣᱟ ᱢᱚᱬᱮ ᱦᱚᱲ᱾ ᱟᱫᱚ ᱚᱱᱟ ᱤᱫᱤ ᱛᱮᱜᱮ ᱱᱚᱜᱼᱚ ᱱᱚᱝᱠᱟ ᱡᱟᱦᱟᱸ ᱛᱤᱱᱟᱹᱜ ᱠᱚ ᱱᱟᱞᱦᱟ ᱟᱠᱟᱫᱼᱟ, ᱢᱮᱱᱫᱚ ᱡᱷᱟᱹᱨᱤ ᱠᱚ ᱯᱟᱹᱱᱤ ᱠᱚ, ᱚᱱᱟ ᱜᱮᱠᱚ ᱮᱢᱟᱵᱚᱱ ᱠᱟᱱᱟ᱾ ᱫᱚ ᱚᱱᱟ ᱦᱚᱸ ᱠᱷᱩᱞᱟᱹᱣ ᱟᱵᱚᱱ, ᱚᱱᱟ ᱫᱚ ᱢᱟ᱾ ᱪᱟᱹᱵᱤ ᱜᱮᱭᱟ᱾ ᱜᱚᱢᱠᱮ ᱠᱚ ᱛᱟᱵᱚᱱ ᱢᱟ, ᱱᱤᱛᱚᱜ ᱫᱚᱵᱚ ᱮᱛᱚᱦᱚᱵ ᱧᱚᱜ ᱞᱮᱜᱮ᱾ ᱟᱪᱪᱷᱟ, ᱢᱟ᱾ ᱟᱫᱚ ᱱᱩᱭ ᱟᱭᱳ ᱦᱚᱲ ᱵᱚᱱ ᱠᱩᱞᱤ ᱧᱚᱜᱟ, ᱪᱮᱫ ᱠᱷᱟᱹᱛᱤᱨ ᱱᱟᱦᱟᱜ ᱱᱩᱠᱩ ᱵᱟᱵᱟ ᱛᱟᱠᱚ ᱠᱚᱫᱚ ᱡᱷᱟᱨ ᱯᱟᱹᱱᱤ ᱫᱚᱭ ᱮᱢᱟᱫ ᱠᱚᱣᱟ ᱟᱨ ᱱᱩᱭ ᱫᱚ ᱱᱟᱦᱟᱜ ᱯᱟᱨᱟᱱᱤᱠ ᱵᱩᱲᱦᱤ ᱠᱟᱱᱟ, ᱪᱮᱫ ᱠᱷᱟᱹᱛᱤᱨ ᱱᱟᱦᱟᱜ ᱵᱚᱱ ᱮᱢᱟᱫ ᱠᱚᱣᱟ? ᱥᱟᱜᱟᱲ ᱠᱚ ᱟᱹᱜᱩ ᱟᱠᱟᱫ ᱫᱚ ᱢᱟᱜᱽ ᱵᱚᱸᱜᱟ ᱠᱷᱚᱱᱟᱜ, ᱟᱫᱚ ᱠᱟᱰᱟ ᱠᱚᱠᱚ ᱞᱟᱸᱜᱟ ᱟᱠᱟᱱ ᱫᱚ᱾ ᱞᱟᱸᱜᱟ ᱟᱠᱟᱱ ᱫᱚ ᱱᱟᱦᱟᱜ ᱠᱚ, ᱚᱱᱟ ᱤᱫᱤ ᱞᱟᱸᱜᱟ ᱟᱠᱟᱱ ᱫᱚᱠᱚ᱾ ᱟᱪᱪᱷᱟ, ᱟᱪᱪᱷᱟ᱾ ᱦᱳᱭ, ᱟᱞᱮ ᱦᱚᱸ ᱟᱹᱰᱤ ᱨᱟᱹᱥᱠᱟᱹ᱾ ᱛᱚᱵᱮ ᱱᱩᱠᱩ ᱵᱟᱵᱟ ᱛᱟᱠᱚ ᱦᱚᱸ ᱨᱮᱭᱟᱲ ᱜᱮᱞᱮ ᱵᱩᱡᱷᱟᱹᱣᱮᱫᱼᱟ, ᱦᱚᱲᱢᱚ ᱠᱚ ᱞᱟᱸᱜᱟ ᱟᱠᱟᱱ ᱫᱚᱞᱮ᱾ ᱦᱳᱭ, ᱦᱳᱭ᱾ ᱡᱟᱸᱜᱟ ᱠᱚ ᱚᱨᱚᱜ ᱠᱟᱱ ᱛᱟᱦᱮᱱᱟ, ᱥᱮᱴᱮᱨ ᱛᱮᱞᱮ ᱴᱷᱤᱠᱟᱹᱱᱮᱱᱟ᱾ ᱟᱪᱪᱷᱟ᱾ ᱵᱩᱨᱩ ᱠᱷᱚᱱ ᱟᱬᱜᱚ ᱠᱟᱛᱮᱫ ᱢᱟ ᱫᱷᱤᱨᱤ ᱦᱚᱸ ᱧᱟᱢᱚᱜ ᱜᱮᱭᱟ, ᱫᱟᱨᱮ ᱦᱚᱸ ᱧᱟᱢᱚᱜ ᱜᱮᱭᱟ, ᱟᱹᱰᱤ ᱠᱚᱥᱴᱚ ᱛᱮ ᱥᱟᱜᱟᱲ ᱞᱮ ᱚᱨ ᱥᱮᱴᱮᱨ ᱟᱠᱟᱫᱼᱟ᱾ ᱟᱫᱚ ᱡᱟᱦᱟᱸ ᱯᱟᱨᱟᱱᱤᱠ ᱚᱲᱟᱜ ᱞᱮ ᱥᱮᱴᱮᱨᱮᱱᱟ, ᱦᱳᱭ᱾ ᱱᱚᱝᱠᱟ ᱡᱷᱟᱹᱨᱤ ᱯᱟᱹᱱᱤ ᱠᱚ ᱮᱢᱟᱫ ᱞᱮᱭᱟ, ᱛᱤ ᱡᱟᱸᱜᱟ ᱠᱚ ᱠᱟᱹᱴᱤᱡ ᱯᱷᱟᱲᱜᱟᱨ ᱞᱮ ᱵᱩᱡᱷᱟᱹᱣ ᱠᱮᱜᱼᱟ, ᱚᱱᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱱᱚᱰᱮ ᱚᱱᱟ ᱦᱟᱸᱰᱮ ᱡᱟᱦᱟᱸ ᱞᱮᱠᱟ ᱵᱚᱱ ᱠᱩᱞᱤ ᱧᱚᱜ ᱞᱮᱫ ᱠᱚᱣᱟ, ᱚᱱᱠᱟ ᱜᱮ ᱱᱟᱦᱟᱜ ᱱᱚᱰᱮ ᱦᱚᱸ ᱵᱟᱵᱟ ᱛᱟᱠᱚ, ᱟᱵᱚᱨᱮᱱ, ᱟᱵᱚ ᱠᱷᱚᱱ ᱢᱟᱨᱟᱝ ᱠᱚ ᱡᱟᱦᱟᱸ ᱠᱤ ᱯᱩᱨᱩᱫᱷᱩᱞ ᱠᱚ ᱟᱵᱚ ᱛᱟᱞᱟ ᱛᱮᱠᱚ ᱥᱮᱴᱮᱨ ᱟᱠᱟᱱᱟ ᱟᱨ ᱵᱟᱝ ᱟᱠᱚ ᱴᱷᱮᱱ ᱵᱚᱱ ᱦᱮᱡ ᱟᱠᱟᱱᱟ᱾ ᱟᱫᱚ ᱱᱩᱠᱩ ᱦᱚᱸ ᱢᱤᱫ ᱵᱟᱨ ᱯᱚᱫ ᱚᱱᱟ ᱵᱟᱨᱮ ᱛᱮᱠᱚ ᱞᱟᱹᱭ ᱧᱚᱜᱟ, ᱢᱟᱜᱽ ᱵᱚᱸᱜᱟ ᱵᱟᱨᱮᱛᱮ᱾ ᱟᱨ ᱢᱟ ᱧᱩᱛᱩᱢ ᱛᱟᱹᱵᱤᱱ ᱞᱟᱹᱭ ᱧᱚᱜ ᱠᱚᱵᱤᱱ᱾ ᱟᱹᱞᱤᱧᱟᱜ ᱧᱩᱛᱩᱢ ᱫᱚ ᱜᱟᱪᱟᱱ ᱢᱩᱨᱢᱩ᱾ ᱟᱹᱛᱩ ᱫᱚ? ᱟᱹᱛᱩ ᱫᱚ ᱛᱟᱹᱞᱤᱧ ᱨᱩᱫᱽᱜᱷᱩᱴᱩ᱾ ᱢᱟᱜᱽ ᱵᱚᱸᱜᱟ ᱵᱤᱥᱚᱭ ᱛᱮ ᱱᱟᱥᱮᱱᱟᱜ ᱫᱤᱥᱚᱢ ᱦᱚᱲ ᱠᱚ ᱟᱸᱡᱚᱢ ᱥᱚᱫᱚᱨ ᱧᱚᱜ ᱟᱞᱮ ᱵᱤᱱ᱾ ᱢᱟᱜᱽ ᱵᱚᱸᱜᱟ ᱫᱚ ᱱᱚᱝᱠᱟᱱᱟᱜ ᱠᱟᱱᱟ, ᱵᱩᱨᱩ ᱦᱟᱨᱟ ᱢᱟᱜᱽ ᱵᱟᱢ ᱵᱚᱸᱜᱟ ᱞᱮᱠᱷᱟᱱ ᱵᱟᱢ ᱥᱮᱱ ᱫᱟᱲᱮᱭᱟᱜᱼᱟ, ᱪᱮ ᱡᱟᱨᱟ ᱥᱟᱹᱣᱲᱤ ᱦᱚᱸ ᱵᱟᱢ ᱤᱨ ᱫᱟᱲᱮᱭᱟᱜᱼᱟ᱾ ᱡᱩᱫᱤᱢ ᱤᱨᱟ, ᱮᱱᱠᱷᱟᱱ ᱧᱟᱢᱚᱜ ᱟᱠᱚ ᱵᱩᱨᱩ ᱨᱮ ᱪᱮᱴᱨᱟ ᱠᱚ, ᱛᱟᱹᱨᱩᱵ ᱠᱚ, ᱠᱩᱞ ᱵᱟᱱᱟ᱾ ᱠᱩᱞ ᱵᱟᱱᱟ ᱠᱚ, ᱵᱤᱧ ᱠᱤᱫᱤᱧ ᱠᱚᱠᱚ ᱧᱟᱢᱚᱜᱼᱟ᱾ ᱢᱟᱜᱮᱢ ᱵᱚᱸᱜᱟ ᱞᱮᱠᱷᱟᱱ ᱦᱳᱭ, ᱦᱳᱭ᱾ ᱡᱚᱛᱚ ᱪᱮᱴᱨᱟ ᱛᱟᱹᱨᱩᱵ ᱠᱚ ᱩᱠᱩᱱᱟ ᱟᱨ ᱵᱤᱧ ᱠᱤᱫᱤᱧ ᱦᱚᱸᱠᱚ ᱩᱠᱩᱱᱟ᱾ ᱩᱠᱩᱱᱟ᱾ ᱚᱱᱟ ᱠᱷᱟᱹᱛᱤᱨ ᱱᱚᱣᱟ ᱢᱟᱜᱽ ᱫᱚᱵᱚ ᱵᱚᱸᱜᱟᱭᱟ᱾ ᱟᱨ ᱦᱳᱭ, ᱡᱟᱦᱟᱸᱭ ᱠᱷᱚᱱᱟᱜ ᱵᱟᱠᱚ ᱢᱟᱱᱟᱣᱟ, ᱮᱱᱠᱷᱟᱱ ᱫᱚ ᱩᱱᱠᱩ ᱫᱚ, ᱦᱳᱭ, ᱫᱷᱚᱨᱟ ᱡᱟᱣ ᱢᱮᱱ ᱞᱮᱠᱷᱟᱱ ᱟᱹᱞᱤᱧ ᱦᱟᱸᱜ ᱵᱟᱹᱞᱤᱧ ᱢᱟᱱᱟᱣᱟ, ᱪᱮᱫ ᱪᱤᱠᱟᱹᱜᱼᱟ? ᱮᱱᱠᱷᱟᱱ ᱫᱚ ᱚᱱᱟ ᱞᱟᱹᱭ ᱧᱚᱜ ᱠᱚᱵᱤᱱ ᱱᱟᱥᱮᱱᱟᱜ᱾ ᱪᱮᱫ ᱪᱤᱠᱟᱹᱜ ᱮᱢ ᱢᱮᱱᱠᱷᱟᱱ, ᱥᱮᱫᱟᱭ ᱠᱷᱚᱱ ᱠᱚ ᱢᱮᱱ ᱟᱠᱟᱜᱼᱟ, ᱦᱳᱭ᱾ ᱡᱩᱫᱤ ᱵᱟᱢ ᱵᱟᱛᱟᱣᱟ, ᱢᱤᱫ ᱫᱤᱱ ᱦᱤᱞᱳᱜ ᱚᱱᱟ ᱟᱱᱟᱴ ᱦᱤᱡᱩᱜᱼᱟ᱾ ᱟᱪᱪᱷᱟ᱾ ᱡᱩᱫᱤ ᱦᱮᱡ ᱞᱮᱱᱠᱷᱟᱱ, ᱪᱮᱫ ᱮᱢ ᱢᱮᱱᱟ, ᱩᱠᱩᱨᱤᱡᱼᱟ, ᱪᱮᱫ ᱟᱱᱟᱴ ᱦᱮᱡ ᱟᱠᱟᱱᱟ? ᱦᱳᱭ, ᱦᱳᱭ᱾ ᱱᱤᱛᱚᱝ ᱫᱚ ᱵᱟᱭ ᱦᱤᱡᱩᱜᱼᱟ᱾ ᱦᱳᱭ᱾ ᱚᱠᱟ ᱡᱚᱦᱚᱜ ᱦᱤᱡᱩᱜᱼᱟ, ᱩᱱ ᱡᱚᱦᱚᱜ ᱦᱤᱡᱩᱜᱼᱟ᱾ ᱵᱚᱸᱜᱟ ᱵᱩᱨᱩ ᱫᱷᱚᱨᱚᱢ ᱫᱚ ᱱᱚᱝᱠᱟᱱᱟᱜ ᱠᱟᱱᱟ᱾ ᱦᱳᱭ᱾ ᱡᱮ ᱱᱤᱛᱚᱜ ᱜᱮ ᱯᱤᱲᱟᱹᱧ ᱧᱟᱢ ᱠᱮᱜᱼᱟ, ᱦᱳᱭ, ᱦᱳᱭ᱾ ᱚᱱᱠᱟᱱ ᱠᱟᱛᱷᱟ ᱫᱚ ᱵᱟᱝ ᱠᱟᱱᱟ᱾ ᱟᱪᱪᱷᱟ᱾ ᱵᱚᱸᱜᱟ ᱵᱩᱨᱩ ᱫᱟᱲᱮ ᱫᱚ ᱱᱩᱱᱟᱹᱜ ᱢᱟᱨᱟᱝᱟ, ᱪᱟᱦᱟᱵ ᱟᱠᱟᱫ ᱠᱩᱞ ᱦᱚᱸ ᱵᱟᱭ ᱜᱮᱜᱮᱨᱟ, ᱦᱳᱭ᱾ ᱥᱟᱲ ᱟᱠᱟᱱ ᱵᱤᱧ ᱦᱚᱸ ᱵᱟᱭ ᱥᱚᱜᱟᱜᱼᱟ᱾ ᱟᱪᱪᱷᱟ᱾ ᱩᱱᱟᱹᱜ ᱫᱟᱲᱮᱭᱟ ᱵᱚᱸᱜᱟ ᱵᱩᱨᱩ ᱫᱚ᱾ ᱟᱪᱪᱷᱟ᱾ ᱵᱚᱸᱜᱟ ᱵᱩᱨᱩ ᱟᱵᱚ ᱥᱟᱶ ᱨᱮᱱ ᱠᱟᱱᱟ ᱠᱚ, ᱪᱮᱴᱨᱟ ᱛᱟᱹᱨᱩᱵ ᱟᱵᱚ ᱥᱟᱶ ᱨᱮᱱ ᱠᱟᱱᱟ ᱠᱚ, ᱦᱳᱭ᱾ ᱵᱤᱧ ᱠᱤᱫᱤᱧ ᱦᱚᱸ ᱟᱵᱚ ᱥᱟᱶ ᱨᱮᱱ ᱠᱟᱱᱟ ᱠᱚ᱾ ᱩᱱᱠᱩ ᱦᱚᱸ ᱵᱟᱠᱚ ᱜᱮᱜᱮᱨᱟ᱾ ᱟᱪᱪᱷᱟ᱾ ᱫᱟᱞ ᱛᱚᱞ ᱠᱚᱣᱟ ᱵᱚ, ᱚᱱᱟ ᱠᱷᱟᱹᱛᱤᱨ ᱛᱮ ᱩᱱᱠᱩ ᱠᱚ ᱜᱮᱜᱮᱨᱟ, ᱵᱟᱠᱷᱟᱱ ᱫᱚ ᱵᱟᱠᱚ ᱜᱮᱜᱮᱨᱟ᱾ ᱟᱪᱪᱷᱟ᱾ ᱩᱱᱠᱩ ᱫᱚ ᱟᱵᱚᱨᱮᱱ ᱠᱟᱱᱟ ᱠᱚ᱾ ᱦᱳᱭ, ᱦᱳᱭ᱾ ᱛᱚ ᱟᱹᱰᱤ ᱟᱹᱰᱤ ᱥᱟᱨᱦᱟᱣ ᱱᱩᱠᱤᱱ ᱵᱟᱵᱟ ᱛᱟᱹᱠᱤᱱ ᱦᱚᱸ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ᱾ ᱱᱩᱠᱤᱱ ᱵᱟᱵᱟ ᱛᱟᱹᱠᱤᱱ ᱫᱚ ᱱᱟᱦᱟᱜ ᱠᱤᱱ ᱞᱟᱹᱭ ᱟᱵᱚᱱᱟ ᱠᱟᱰᱟ ᱪᱮᱫ ᱠᱷᱟᱹᱛᱤᱨ ᱵᱚᱱ ᱟᱹᱜᱩ ᱠᱮᱫ ᱠᱚᱣᱟ, ᱚᱱᱟ ᱱᱟᱦᱟᱜ ᱞᱟᱹᱭ ᱧᱚᱜ ᱟᱞᱮ ᱵᱤᱱ᱾ ᱠᱟᱰᱟ ᱫᱚ ᱦᱳᱭ᱾ ᱢᱟᱜᱽ ᱠᱚ ᱵᱚᱸᱜᱟᱭ ᱠᱷᱟᱱ ᱫᱚ ᱡᱟᱦᱟᱸᱭ ᱠᱚ ᱨᱟᱠᱟᱵ ᱫᱟᱨᱟᱢ ᱢᱟᱹᱡᱷᱤ ᱯᱟᱨᱟᱱᱤᱠ ᱢᱮᱱᱟᱜ ᱠᱚᱣᱟ, ᱦᱳᱭ, ᱦᱳᱭ᱾ ᱩᱱᱠᱩ ᱚᱲᱟᱜ ᱜᱮᱠᱚ ᱟᱹᱜᱩ ᱠᱚᱣᱟ᱾ ᱟᱹᱜᱩ ᱠᱚᱣᱟ ᱱᱟᱦᱟᱜ᱾ ᱟᱫᱚ ᱱᱩᱠᱩ ᱫᱚᱠᱚ ᱪᱮᱫ ᱠᱷᱟᱹᱛᱤᱨ ᱱᱟᱦᱟᱜ ᱵᱚᱱ ᱟᱹᱜᱩ ᱟᱠᱚ ᱠᱟᱱᱟ ᱱᱩᱠᱩ ᱚᱲᱟᱜ ᱜᱮ? ᱱᱩᱠᱩ ᱮᱴᱟᱜ ᱚᱲᱟᱜ ᱟᱹᱜᱩ ᱞᱮᱠᱷᱟᱱ ᱵᱟᱭ ᱜᱟᱱᱚᱜᱼᱟ ᱦᱩᱱᱟᱹᱝ? ᱱᱩᱠᱩ ᱚᱲᱟᱜ ᱫᱚ, ᱱᱩᱠᱩ ᱫᱚ ᱠᱚ ᱦᱩᱭᱩᱜ ᱠᱟᱱᱟ ᱢᱟᱲᱟᱝ ᱨᱮ ᱱᱚᱰᱮᱱ ᱠᱚ ᱵᱩᱥᱛᱤ, ᱦᱳᱭ᱾ ᱱᱚᱣᱟ ᱟᱹᱛᱩ ᱫᱤᱥᱚᱢ᱾ ᱟᱨ ᱛᱟᱯᱚᱨᱮ ᱛᱟᱭᱚᱢ ᱛᱮ ᱱᱟᱭᱠᱮ ᱠᱚᱫᱚ ᱠᱚ ᱟᱹᱜᱩ ᱠᱮᱫ ᱠᱚᱣᱟ ᱢᱩᱨᱢᱩ ᱜᱳᱥᱴᱤ᱾ ᱦᱳᱭ᱾ ᱵᱟᱠᱷᱟᱱ ᱢᱟᱨᱰᱤ ᱜᱳᱥᱴᱤ ᱜᱮᱠᱚ ᱟᱹᱜᱩ ᱦᱚᱲ ᱫᱚᱠᱚ ᱛᱟᱦᱮᱸ ᱠᱟᱱ ᱛᱟᱦᱮᱱᱚᱜ᱾ ᱟᱪᱪᱷᱟ᱾ ᱟᱫᱚ ᱤᱱᱟᱹᱜ ᱫᱷᱟᱨᱟ ᱜᱮ ᱟᱹᱞᱤᱧ ᱫᱚᱞᱤᱧ ᱵᱟᱲᱟᱭᱟ ᱟᱨ ᱤᱱᱟᱹᱜ ᱫᱷᱟᱨᱟ ᱜᱤᱧ ᱞᱟᱹᱭᱮᱫᱼᱟ ᱛᱟᱵᱚᱱ᱾ ᱟᱪᱪᱷᱟ, ᱟᱹᱰᱤ ᱟᱹᱰᱤ ᱥᱟᱨᱦᱟᱣ ᱛᱚᱵᱮ ᱟᱹᱞᱤᱧ ᱯᱟᱦᱴᱟ ᱥᱮᱫ ᱠᱷᱚᱱ᱾ ᱦᱳᱭ, ᱡᱚᱦᱟᱨ ᱜᱮ᱾ ᱟᱨ ᱱᱩᱠᱤᱱ ᱵᱟᱵᱟ ᱦᱚᱲ ᱛᱟᱹᱠᱤᱱ ᱱᱟᱥᱮᱱᱟᱜ ᱠᱤᱱ ᱞᱟᱹᱭ ᱧᱚᱜ ᱵᱚᱱᱟ ᱟᱨ ᱠᱟᱹᱡ᱾ ᱢᱟᱥᱮ ᱟᱹᱵᱤᱱᱟᱜ ᱧᱩᱛᱩᱢ ᱞᱟᱹᱭ ᱧᱚᱜ ᱵᱤᱱ᱾ ᱟᱹᱞᱤᱧ ᱦᱩᱭᱩᱜ ᱠᱟᱱᱟ ᱨᱩᱛᱜᱷᱩᱴᱩ ᱥᱟᱢ ᱢᱟᱨᱰᱤ᱾ ᱟᱹᱛᱩ ᱫᱚ ᱨᱩᱛᱜᱷᱩᱴᱩ? ᱦᱳᱭ, ᱥᱟᱢ ᱢᱟᱨᱰᱤ᱾ ᱟᱪᱪᱷᱟ, ᱢᱟᱥᱮ ᱱᱚᱣᱟ ᱵᱤᱥᱚᱭ ᱛᱮ ᱱᱟᱥᱮᱱᱟᱜ ᱞᱟᱹᱭ ᱥᱚᱫᱚᱨ ᱧᱚᱜ ᱟᱵᱚᱱ ᱵᱤᱱ᱾ ᱵᱚᱸᱜᱟ ᱠᱮᱫ ᱵᱚᱱ ᱱᱚᱣᱟ ᱫᱚ ᱢᱟᱜᱽ ᱢᱟᱥ᱾ ᱦᱳᱭ᱾ ᱢᱟᱜᱽ ᱢᱟᱥ ᱨᱮᱭᱟᱜ ᱵᱩᱨᱩ ᱨᱮ, ᱦᱟᱨᱟ ᱨᱮ, ᱵᱤᱧ ᱨᱮ, ᱠᱤᱫᱤᱧ ᱨᱮ, ᱦᱳᱭ᱾ ᱵᱟᱱᱟ ᱨᱮ, ᱛᱟᱹᱨᱩᱵ ᱨᱮ᱾ ᱟᱪᱪᱷᱟ᱾ ᱩᱱᱠᱩ ᱮᱱᱠᱷᱟᱱ ᱩᱱᱠᱩ ᱫᱮᱵᱽᱜᱩᱱ ᱠᱚ ᱚᱸᱰᱮ ᱵᱚᱱ ᱮᱢᱟᱫ ᱠᱚᱣᱟ᱾ ᱟᱵᱚ ᱫᱚ ᱥᱟᱹᱣᱲᱤ ᱤᱨ ᱵᱚᱱ ᱪᱟᱞᱟᱣ ᱞᱮᱱ ᱛᱟᱦᱮᱸᱫᱼᱟ᱾ ᱦᱳᱭ᱾ ᱵᱟᱝ, ᱢᱟᱲᱟᱝ ᱥᱟᱹᱣᱲᱤ ᱠᱚ ᱤᱨ ᱞᱟᱜᱼᱟ᱾ ᱥᱟᱹᱣᱲᱤ ᱤᱨ ᱠᱟᱛᱮ ᱛᱷᱟᱹᱠᱤ ᱞᱟᱜᱼᱟ ᱠᱚ᱾ ᱛᱷᱟᱹᱠᱤ ᱠᱟᱛᱮ ᱟᱨ ᱱᱩᱠᱩ ᱡᱟᱦᱟᱸ ᱛᱤᱱᱟᱹᱜ ᱱᱩᱠᱩ ᱠᱚ ᱛᱟᱦᱮᱸ ᱠᱟᱱᱟ, ᱮᱭ ᱥᱟᱜᱟᱲ ᱵᱚᱱ ᱤᱫᱤᱭᱟ, ᱜᱟᱹᱰᱤ ᱵᱚᱱ ᱡᱚᱲᱟᱣ ᱠᱮᱫᱟ, ᱦᱟᱺᱰᱤᱧ ᱫᱚᱦᱚ ᱴᱷᱤᱠ ᱠᱟᱜᱼᱟ᱾ ᱟᱪᱪᱷᱟ, ᱵᱩᱨᱩ ᱞᱟᱛᱟᱨ ᱨᱮ ᱱᱟᱦᱟᱜ ᱠᱤᱱ ᱫᱚᱦᱚ ᱟᱠᱟᱫᱼᱟ? ᱦᱳᱭ, ᱵᱩᱨᱩ ᱞᱟᱛᱟᱨ ᱨᱮ ᱤᱨ ᱠᱟᱛᱮ ᱠᱤᱱ ᱫᱚᱦᱚ ᱟᱠᱟᱫᱼᱟ᱾ ᱟᱪᱪᱷᱟ, ᱤᱨ ᱠᱟᱛᱮ ᱠᱤᱱ ᱫᱚᱦᱚ ᱦᱳᱭ, ᱟᱠᱟᱫᱼᱟ᱾ ᱦᱟᱺᱰᱤᱧ ᱫᱚᱦᱚ ᱟᱠᱟᱫᱼᱟ ᱟᱨ ᱵᱚᱱ ᱥᱟᱜᱟᱲ ᱟᱹᱜᱩᱣᱟᱹᱧᱟ᱾ ᱟᱪᱪᱷᱟ᱾ ᱥᱟᱜᱟᱲ᱾ ᱫᱮᱭᱟ, ᱚᱸᱰᱮ ᱢᱟ ᱟᱫᱚ ᱠᱚ ᱵᱚᱸᱜᱟ ᱠᱮᱜᱼᱟ ᱠᱚ, ᱵᱩᱨᱩ ᱠᱮᱜᱼᱟ ᱠᱚ᱾ ᱰᱟᱹᱝᱨᱤ ᱢᱟ ᱵᱟᱹᱱᱩᱜ ᱠᱚᱣᱟ᱾ ᱟᱪᱪᱷᱟ, ᱪᱮᱫ ᱞᱮᱠᱟ ᱨᱮᱱᱟᱜ ᱰᱟᱹᱝᱨᱤ ᱵᱟᱹᱱᱩᱜ ᱠᱤᱱᱟ? ᱦᱳᱭ, ᱵᱟᱹᱱᱩᱜ ᱠᱚᱣᱟ᱾ ᱪᱮᱫ ᱞᱮᱠᱟ ᱨᱮᱱᱟᱜ ᱵᱟᱹᱱᱩᱜ ᱠᱚᱣᱟ? ᱦᱳᱭ, ᱪᱮᱫ ᱞᱮᱠᱟ ᱨᱮ ᱵᱟᱹᱱᱩᱜ ᱠᱚᱣᱟ? ᱮᱱᱠᱷᱟᱱ ᱪᱮᱫ ᱠᱚ ᱵᱩᱫᱷᱤ ᱠᱮᱜᱼᱟ ᱚᱸᱰᱮ ᱡᱟᱦᱟᱸ ᱛᱤᱱᱟᱹᱜ, ᱮᱭ, ᱟᱵᱚ ᱡᱟᱦᱟᱸ ᱛᱤᱱᱟᱹᱜ ᱜᱟᱹᱰᱤ ᱵᱚᱱ ᱟᱹᱜᱩ ᱟᱠᱟᱫ, ᱵᱷᱟᱨᱤᱭᱟᱵᱚᱱ, ᱫᱮᱞᱟ ᱚᱨ ᱤᱫᱤᱭᱟᱵᱚᱱ᱾ ᱟᱪᱪᱷᱟ, ᱚᱱᱠᱟᱱᱟᱜ ᱠᱚ, ᱦᱳᱭ᱾ ᱢᱟᱱᱮ ᱢᱮᱱ ᱦᱚᱪᱚ ᱠᱮᱜᱼᱟ ᱠᱚ᱾ ᱦᱳᱭ, ᱚᱨ ᱟᱹᱜᱩᱭᱟᱵᱚᱱ᱾ ᱚᱨ ᱟᱹᱜᱩ ᱠᱮᱜᱼᱟ ᱠᱚ, ᱴᱷᱤᱠ ᱱᱚᱰᱮ ᱚᱲᱟᱜ ᱨᱮ ᱡᱟᱦᱟᱸ ᱠᱚ ᱫᱟᱞᱚᱵ ᱵᱟᱲᱟ ᱠᱮᱫ ᱠᱚᱣᱟ, ᱦᱟᱺᱰᱤ ᱠᱚ ᱵᱚᱸᱜᱟ ᱠᱮᱜᱼᱟ᱾ ᱦᱳᱭ᱾ ᱡᱟᱸᱜᱟ ᱠᱚ ᱟᱹᱨᱩᱵ ᱠᱮᱫ ᱠᱚᱣᱟ, ᱦᱟᱺᱰᱤ ᱵᱚᱸᱜᱟ ᱠᱟᱛᱮ ᱠᱚ ᱵᱚᱞᱚᱭᱮᱱᱟ᱾ ᱵᱚᱞᱚ ᱠᱟᱛᱮ ᱵᱚᱸᱜᱟ ᱵᱩᱨᱩ ᱠᱮᱜᱼᱟ ᱠᱚ, ᱡᱟᱦᱟᱸ ᱛᱤᱱᱟᱹᱜ ᱩᱱᱠᱩ ᱨᱟᱠᱟᱵ ᱫᱟᱨᱟᱢ ᱦᱚᱲ ᱴᱷᱮᱱ ᱱᱟᱦᱟᱜ᱾ ᱦᱳᱭ, ᱦᱳᱭ᱾ ᱦᱮᱸ, ᱦᱟᱺᱰᱤ ᱠᱚ ᱵᱚᱸᱜᱟ ᱠᱮᱜᱼᱟ, ᱵᱚᱸᱜᱟ ᱠᱟᱛᱮ ᱛᱟᱭᱚᱢ ᱫᱚᱠᱚ ᱚᱰᱚᱠ ᱠᱮᱜᱼᱟ᱾ ᱚᱰᱚᱠ ᱠᱟᱛᱮ ᱜᱚᱲᱟ ᱫᱩᱣᱟᱹᱨ ᱨᱮ ᱫᱩᱞ ᱤᱭᱟᱹ ᱠᱮᱜᱼᱟ, ᱫᱩᱞ ᱠᱮᱜᱼᱟᱭ᱾ ᱟᱪᱪᱷᱟ᱾ ᱚᱱᱟ ᱫᱟᱜ ᱡᱟᱦᱟᱸ ᱨᱮ ᱟᱞᱚᱢ ᱫᱩᱞᱟ, ᱜᱚᱲᱟ ᱫᱩᱣᱟᱹᱨ ᱨᱮ᱾ ᱦᱳᱭ, ᱦᱳᱭ᱾ ᱩᱱᱤᱧ ᱧᱮᱞ ᱠᱮᱜᱼᱟ, ᱟᱫᱚ ᱵᱟᱝᱟ, ᱱᱩᱠᱩᱭᱟᱜ ᱱᱚᱰᱮ ᱰᱟᱹᱝᱨᱤ ᱢᱟ ᱢᱮᱱᱟᱜ ᱠᱚ᱾ ᱜᱚᱲᱟ ᱨᱮᱜᱮ ᱰᱟᱹᱝᱨᱤ ᱫᱚ ᱢᱮᱱᱟᱜ ᱠᱚᱣᱟ᱾ ᱜᱚᱲᱟ ᱨᱮᱜᱮ ᱰᱟᱹᱝᱨᱤ ᱫᱚ ᱢᱮᱱᱟᱜ ᱠᱚᱣᱟ᱾ ᱟᱨ ᱢᱟᱲᱟᱝ ᱠᱚ ᱤᱫᱤ ᱞᱟᱜᱼᱟ ᱜᱟᱹᱰᱤ᱾ ᱟᱨ ᱰᱟᱹᱝᱨᱤ ᱫᱚᱠᱚ ᱦᱮᱡ ᱮᱱᱟ ᱜᱚᱲᱟ᱾ ᱰᱟᱹᱝᱨᱤ ᱫᱚᱠᱚ ᱦᱮᱡ ᱮᱱᱟ᱾ ᱦᱟᱺᱰᱤ ᱠᱚ ᱵᱚᱸᱜᱟ ᱠᱮᱜᱼᱟ, ᱵᱚᱸᱜᱟ ᱠᱟᱛᱮ ᱟᱨ ᱚᱱᱟ ᱜᱚᱲᱟ ᱨᱮᱜᱮ ᱫᱩᱞ ᱠᱟᱜᱼᱟ ᱠᱚ ᱚᱱᱟ ᱫᱟᱜ ᱫᱚ᱾ ᱚᱸᱰᱮ ᱠᱚ ᱧᱮᱞ ᱠᱮᱜᱼᱟ, ᱟᱫᱚ ᱵᱟᱝ, ᱱᱩᱠᱩ ᱱᱚᱰᱮ ᱰᱟᱹᱝᱨᱤ ᱫᱚ ᱢᱮᱱᱟᱜ ᱠᱚᱣᱟ᱾ ᱮᱱᱠᱷᱟᱱ ᱦᱚᱲᱛᱮ ᱚᱨ ᱟᱹᱜᱩ ᱯᱟᱲᱟᱣᱟᱫ ᱠᱚᱣᱟ᱾ ᱟᱪᱪᱷᱟ᱾ ᱦᱚᱲ ᱛᱮ ᱱᱟᱦᱟᱜ ᱚᱨ ᱟᱹᱜᱩ ᱯᱟᱲᱟᱣᱟᱫ ᱠᱚᱣᱟ᱾ ᱦᱮᱸ᱾ ᱦᱳᱭ, ᱢᱟᱲᱟᱝ ᱮᱢᱟ ᱠᱚᱣᱟ ᱢᱟᱨᱟᱝ ᱵᱩᱨᱩ, ᱚᱸᱰᱮᱧ ᱮᱢᱟ ᱠᱚᱣᱟ ᱮᱨᱤ ᱦᱟᱯᱲᱟᱢ, ᱚᱸᱰᱮ ᱠᱷᱚᱱ ᱢᱟᱹᱡᱷᱤ ᱦᱟᱲᱟᱢ, ᱢᱟᱹᱡᱷᱤ ᱵᱩᱲᱦᱤ᱾ ᱚᱸᱰᱮ ᱱᱟᱭᱠᱮᱭ ᱥᱟᱴᱟᱣ ᱟᱠᱟᱫ ᱠᱚᱣᱟ ᱪᱮ ᱵᱟᱭ ᱥᱟᱴᱟᱣ ᱟᱠᱟᱫ ᱠᱚᱣᱟ, ᱱᱟᱰᱮ ᱠᱚ ᱟᱥᱮᱱᱟ᱾ ᱟᱪᱪᱷᱟ᱾ ᱦᱳᱭ, ᱦᱳᱭ᱾ ᱦᱳᱭ᱾ ᱟᱪᱪᱷᱟ᱾ ᱟᱫᱚ ᱦᱳᱭ, ᱚᱠᱟ ᱞᱮᱠᱟ ᱠᱚ ᱵᱚᱸᱜᱟᱭᱟ, ᱤᱧ ᱫᱚ ᱚᱱᱟ ᱢᱩᱪᱟᱹᱫ ᱨᱮ ᱱᱩᱠᱩᱧ ᱵᱚᱸᱜᱟ ᱟᱠᱚᱣᱟ᱾ ᱟᱪᱪᱷᱟ, ᱴᱷᱤᱠ ᱜᱮᱭᱟ᱾ ᱟᱨ ᱱᱩᱠᱤᱱ ᱵᱟᱵᱟ ᱛᱟᱹᱠᱤᱱ ᱦᱚᱸ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱫ, ᱡᱟᱦᱟᱸ ᱠᱚ ᱵᱟᱵᱚᱱ ᱵᱟᱲᱟᱭ ᱛᱟᱦᱮᱸᱫ, ᱡᱮ ᱟᱸᱡᱚᱢ ᱥᱮᱴᱮᱨ ᱠᱮᱫ ᱜᱮᱭᱟ ᱵᱚᱱ ᱱᱤᱛᱚᱜ ᱫᱚ᱾ ᱟᱨ ᱤᱱᱟᱹᱜ ᱫᱷᱟᱨᱟ ᱜᱮ ᱛᱚᱵᱮ ᱱᱤᱛᱚᱜ ᱫᱚ ᱟᱨᱦᱚᱸ ᱡᱟᱦᱟᱸ ᱛᱤᱱᱟᱹᱜ ᱠᱟᱰᱟ ᱠᱚᱵᱚᱱ ᱟᱹᱜᱩ ᱟᱠᱟᱫ ᱠᱚᱣᱟ, ᱩᱱᱠᱩ ᱠᱚ ᱡᱷᱟᱨ ᱯᱟᱹᱱᱤ ᱠᱚ ᱟᱨ ᱵᱟᱝ ᱪᱷᱟᱹᱱᱤ ᱠᱚᱵᱚᱱ ᱮᱢᱟ ᱠᱚᱛᱮ ᱟᱫᱚ ᱱᱟᱜ ᱵᱚᱱ ᱡᱮ ᱡᱟᱦᱟᱨᱚᱜᱼᱟ᱾